ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱤᱛ ᱟᱱᱟᱜ ᱯᱨᱳᱜᱨᱟᱢ ᱪᱟᱵᱟᱜ ᱠᱟᱱᱟ᱾ ᱤᱧ ᱫᱚ ᱦᱟᱸᱜ ᱵᱟᱦᱨᱮ ᱥᱮᱫ ᱚᱰᱚᱠ ᱠᱟᱛᱮᱫ ᱜᱟᱹᱰᱤ ᱨᱤᱧ ᱫᱩᱲᱩᱵ ᱦᱩᱭᱮᱱ ᱜᱮᱭᱟ᱾ ᱟᱨ ᱱᱤᱛᱚᱜ ᱦᱟᱸᱜ ᱚᱲᱟᱜ ᱤᱧ ᱨᱩᱣᱟᱹᱲ ᱞᱟᱹᱜᱤᱫᱼᱟ, ᱪᱮᱫᱟᱜ ᱥᱮ ᱜᱟᱯᱟ ᱠᱟᱹᱢᱤ ᱠᱚ ᱠᱟᱹᱴᱤᱡ ᱢᱮᱱᱟᱜᱼᱟ, ᱚᱱᱟ ᱠᱷᱟᱹᱛᱤᱨ ᱱᱚᱛᱮ ᱨᱮ ᱵᱟᱥᱟ ᱨᱮᱱᱟᱜ ᱥᱤᱥᱴᱮᱢ ᱵᱟᱹᱱᱩᱜ ᱠᱟᱜᱼᱟ ᱟᱨ ᱵᱟᱹᱧ ᱵᱟᱥᱟᱜ ᱜᱮᱭᱟ᱾ ᱚᱱᱟ ᱠᱷᱟᱹᱛᱤᱨ ᱱᱤᱛᱚᱜ ᱦᱟᱸᱜ ᱱᱟᱭᱤᱴ ᱨᱮ ᱠᱟᱹᱴᱤᱡ ᱦᱚᱨ ᱠᱚ ᱯᱷᱟᱸᱠᱟ ᱧᱚᱜ ᱛᱟᱦᱮᱱᱟ᱾ ᱟᱨ ᱱᱤᱛᱚᱜ ᱦᱟᱸᱜ ᱵᱷᱟᱹᱜᱤ ᱧᱚᱜ ᱤᱧ ᱪᱟᱞᱟᱣ ᱫᱟᱲᱮᱭᱟᱜᱼᱟ, ᱪᱮᱫᱟᱜ ᱥᱮ ᱱᱟᱭᱤᱴ ᱡᱟᱨᱱᱤ ᱫᱚ ᱦᱚᱨ ᱠᱚ ᱯᱷᱟᱸᱠᱟ ᱛᱟᱦᱮᱱ ᱠᱷᱟᱱ ᱫᱚ ᱵᱷᱟᱹᱜᱤ ᱜᱟᱱᱚᱜᱼᱟ᱾ ᱟᱨ ᱰᱮ ᱴᱟᱭᱤᱢ ᱨᱮᱢᱟ ᱯᱩᱨᱟᱹ ᱵᱷᱤᱲ ᱛᱟᱦᱮᱱ ᱠᱟᱱᱟ, ᱟᱹᱰᱤ ᱥᱚᱢᱚᱭ ᱞᱟᱜᱟᱜ ᱠᱟᱱᱟ᱾ ᱥᱮᱛᱟᱜ ᱨᱤᱧ ᱚᱰᱚᱠ ᱞᱮᱱᱟ, ᱛᱟᱨᱟᱥᱤᱧ ᱩᱛᱟᱹᱨ, ᱢᱟᱱᱮ 5-6 ᱵᱟᱡᱮᱧ ᱥᱮᱴᱮᱨᱚᱜ ᱠᱟᱱᱟ ᱫᱷᱟᱱᱵᱟᱫᱽ᱾ ᱟᱨ ᱱᱟᱭᱤᱴ ᱨᱮᱫᱚ ᱯᱟᱞᱮ 4 ᱜᱷᱚᱱᱴᱟ ᱠᱚᱨᱮ ᱜᱤᱧ ᱥᱮᱴᱮᱨᱚᱜᱼᱟ ᱦᱟᱸᱜ᱾ ᱟᱨ ᱧᱮᱞ ᱧᱚᱜ ᱠᱟᱛᱮᱫ ᱜᱮ ᱦᱟᱸᱜ ᱤᱧ ᱥᱮᱱᱚᱜᱼᱟ᱾ ᱦᱚᱨ ᱠᱚ ᱠᱟᱹᱴᱤᱡ ᱯᱷᱟᱸᱠᱟ ᱛᱟᱦᱮᱱ ᱠᱷᱟᱱ ᱦᱟᱸᱜ ᱠᱟᱹᱴᱤᱡ ᱵᱷᱟᱹᱜᱤ ᱧᱚᱜ ᱵᱩᱡᱷᱟᱹᱜᱼᱟ ᱪᱟᱞᱟᱜ ᱦᱚᱸ᱾ ᱟᱨ ᱵᱷᱤᱲ ᱛᱟᱦᱮᱱ ᱠᱷᱟᱱ ᱮᱴᱠᱮᱴᱚᱬᱮ ᱵᱩᱡᱷᱟᱹᱜ ᱠᱟᱱᱟ᱾ ᱴᱷᱤᱠ ᱜᱮᱭᱟ, ᱛᱚᱵᱮ ᱛᱤᱱᱨᱮ ᱚᱠᱟ ᱠᱚᱨᱮᱧ ᱥᱮᱴᱮᱨᱮᱜᱼᱟ ᱵᱟᱲᱟᱭ ᱦᱚᱪᱚ ᱯᱮᱭᱟᱹᱧ ᱦᱟᱸᱜ᱾ ᱟᱨ ᱡᱩᱫᱤᱧ ᱵᱟᱥᱟᱜ ᱠᱷᱟᱱ ᱚᱱᱟ ᱦᱚᱸᱧ ᱵᱟᱲᱟᱭ ᱦᱚᱪᱚ ᱯᱮᱭᱟ᱾ ᱢᱟ ᱮᱱᱠᱷᱟᱱ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱯᱩᱨᱩᱞᱤᱭᱟᱹᱧ ᱯᱟᱨᱚᱢ ᱠᱟᱜᱼᱟ᱾ ᱡᱟᱥᱴ ᱤᱧ ᱠᱨᱚᱥ ᱠᱮᱜᱼᱟ, ᱱᱚᱰᱮᱧ ᱛᱤᱸᱜᱩ ᱧᱚᱜ ᱟᱠᱟᱱᱟ᱾ ᱠᱟᱹᱴᱤᱡ ᱞᱟᱸᱜᱟ ᱧᱚᱜ ᱤᱧ ᱵᱩᱡᱷᱟᱹᱣ ᱠᱮᱜᱼᱟ, ᱞᱟᱸᱜᱟ ᱢᱮᱱᱫᱚ ᱫᱩᱫᱲᱩᱢ ᱥᱟᱱᱟ ᱠᱤᱫᱤᱧᱟ᱾ ᱚᱱᱟ ᱠᱷᱟᱹᱛᱤᱨ ᱫᱩᱫᱲᱩᱢ ᱚᱠᱛᱚ ᱪᱟᱹᱞᱩ ᱵᱟᱭ ᱴᱷᱤᱠ ᱠᱟᱱᱟᱭ᱾ ᱟᱫᱚᱧ ᱛᱤᱸᱜᱩ ᱧᱚᱜ ᱠᱮᱫ ᱛᱮ ᱠᱟᱹᱴᱤᱡ ᱤᱧ ᱵᱟᱦᱨᱮ ᱠᱚᱨᱮᱧ ᱫᱟᱬᱟ ᱵᱟᱲᱟ ᱠᱮᱜᱼᱟ᱾ ᱤᱱᱟᱹ ᱛᱟᱭᱚᱢ ᱵᱮᱥ ᱧᱚᱜ ᱤᱧ ᱵᱩᱡᱷᱟᱹᱣ ᱠᱮᱜᱼᱟ᱾ ᱱᱤᱛᱚᱜ ᱦᱟᱸᱜ ᱫᱩᱥᱨᱟᱹᱧ ᱫᱮᱡᱚᱜ ᱠᱟᱱᱟ ᱜᱟᱹᱰᱤ ᱨᱮ᱾ ᱱᱤᱭᱟᱹ ᱛᱟᱭᱚᱢ ᱦᱟᱸᱜ ᱟᱨ ᱛᱤᱱᱨᱤᱧ ᱥᱮᱴᱮᱨᱚᱜ ᱠᱟᱱᱟ ᱩᱲᱤᱥᱥᱟ ᱯᱚᱱᱚᱛ ᱦᱟᱸᱜ, ᱚᱱᱟ ᱵᱚᱱ ᱧᱮᱞᱟ᱾ ᱴᱷᱤᱠ ᱜᱮᱭᱟ ᱛᱚᱵᱮ᱾ ᱥᱟᱱᱟᱢ ᱠᱚ, ᱱᱤᱛᱚᱜ ᱫᱚ ᱠᱷᱩᱵ ᱡᱳᱨ ᱜᱮ ᱡᱟᱹᱯᱤᱫ ᱥᱟᱱᱟ ᱠᱤᱫᱤᱧᱟ᱾ ᱫᱩᱫᱲᱩᱢ ᱩᱛᱟᱹᱨ ᱠᱮᱜ ᱟᱹᱧ ᱜᱟᱹᱰᱤ ᱛᱤᱸᱜᱩ ᱠᱟᱛᱮᱫ᱾ ᱟᱨ ᱚᱱᱟ ᱠᱷᱟᱹᱛᱤᱨ ᱟᱫᱚ ᱯᱷᱟᱭᱱᱟᱞ ᱠᱮᱜ ᱟᱹᱧ, ᱜᱟᱹᱰᱤ ᱢᱟᱲᱟᱝ ᱥᱮᱱ ᱵᱟᱹᱧ ᱤᱫᱤᱭᱟ᱾ ᱱᱤᱛᱚᱜ ᱫᱚ ᱱᱚᱣᱟ ᱦᱚᱨ ᱫᱷᱟᱨᱮ ᱨᱮᱜᱮᱧ ᱡᱟᱹᱯᱤᱫᱟ᱾ ᱦᱚᱨ ᱫᱷᱟᱨᱮ ᱨᱮ ᱢᱮᱱ ᱫᱚ ᱦᱟᱸᱜ ᱱᱤᱛᱚᱜ ᱫᱚᱧ ᱥᱮᱴᱮᱨ ᱠᱟᱜᱼᱟ ᱵᱚᱦᱲᱟ ᱜᱚᱰᱟ᱾ ᱱᱚᱣᱟ ᱵᱚᱦᱲᱟ ᱜᱚᱰᱟ ᱨᱮᱜᱮ ᱦᱟᱸᱜ ᱤᱧ ᱛᱤᱸᱜᱩ ᱧᱚᱜ ᱟᱠᱟᱱᱟ᱾ ᱱᱚᱰᱮ ᱜᱮ ᱦᱟᱸᱜ ᱠᱟᱹᱴᱤᱡ ᱨᱮᱥᱴ ᱤᱧ ᱦᱟᱛᱟᱣᱟ 1 ᱜᱷᱚᱱᱴᱟ ᱜᱟᱱ᱾ ᱤᱱᱟᱹ ᱛᱟᱭᱚᱢ ᱦᱟᱸᱜ ᱵᱷᱳᱨ ᱵᱷᱳᱨ ᱛᱮ ᱟᱨᱦᱚᱸᱧ ᱩᱰᱩᱠᱚᱜᱼᱟ᱾ ᱪᱮᱫᱟᱜ ᱥᱮ ᱢᱮᱫ ᱞᱟᱴᱷᱟ ᱜᱚᱫᱚᱜ ᱠᱟᱱᱟ, ᱚᱱᱟ ᱠᱷᱟᱹᱛᱤᱨᱤᱧ ᱞᱟᱹᱭᱮᱫᱼᱟ ᱱᱚᱝᱠᱟ ᱛᱮᱫᱚᱢ ᱮᱠᱥᱤᱰᱮᱱᱴ ᱩᱛᱟᱹᱨᱚᱜᱼᱟ᱾ ᱚᱱᱟ ᱠᱷᱟᱹᱛᱤᱨᱤᱧ ᱛᱤᱸᱜᱩ ᱠᱮᱫ ᱛᱮ ᱱᱤᱛᱚᱜ ᱫᱚ ᱱᱚᱜᱼᱚᱭ ᱥᱤᱴ ᱠᱚ ᱯᱩᱨᱟᱹᱧ ᱜᱤᱛᱤᱡ ᱪᱟᱵᱟ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱥᱤᱴ ᱠᱚᱧ ᱜᱤᱛᱤᱡ ᱪᱟᱵᱟ ᱠᱟᱜᱼᱟ᱾ ᱟᱨ ᱱᱤᱛᱚᱜ ᱫᱚ ᱠᱟᱹᱴᱤᱡ 1 ᱜᱷᱚᱱᱴᱟ ᱜᱟᱱᱤᱧ ᱨᱮᱥᱴᱟ, ᱤᱱᱟᱹ ᱛᱟᱭᱚᱢ ᱦᱟᱸᱜ ᱥᱮᱛᱟᱜ ᱥᱮᱛᱟᱜ ᱤᱧ ᱚᱰᱚᱠᱚᱜᱼᱟ ᱚᱲᱟᱜ ᱥᱮᱫ᱾ ᱴᱷᱤᱠ ᱜᱮᱭᱟ ᱛᱚᱵᱮ᱾ ᱥᱟᱱᱟᱢ ᱠᱚ ᱥᱟᱹᱜᱩᱱ ᱥᱮᱛᱟᱜ᱾ ᱟᱨ ᱱᱚᱜᱼᱚᱭ ᱱᱤᱛᱚᱜ ᱡᱟᱹᱯᱤᱫ ᱠᱷᱚᱱ ᱮᱵᱷᱮᱱ ᱦᱩᱭᱱᱟ, ᱵᱮᱨᱮᱫ ᱦᱩᱭᱱᱟ᱾ ᱟᱨ ᱱᱤᱛᱚᱜ ᱚᱠᱛᱚ ᱵᱟᱡᱟᱣ ᱟᱠᱟᱱᱟ ᱤᱱᱟᱹ 5:30 ᱵᱟᱡᱮ᱾ ᱟᱨ 2-3 ᱜᱷᱚᱱᱴᱟᱧ ᱡᱟᱹᱯᱤᱫ ᱜᱚᱫ ᱠᱮᱜᱼᱟ᱾ 2ᱴᱟ ᱠᱷᱚᱱᱤᱧ ᱡᱟᱹᱯᱤᱫ ᱞᱮᱜᱼᱟ, 3ᱴᱟ, 4ᱴᱟ, 5 ᱵᱟᱡᱮ, 3.5 ᱜᱷᱚᱱᱴᱟ ᱦᱩᱭᱱᱟ᱾ ᱛᱚ ᱱᱤᱛᱚᱜ ᱦᱟᱸᱜ ᱫᱚᱥᱨᱟ ᱱᱚᱜ ᱤᱧ ᱥᱴᱟᱨᱴᱮᱜᱼᱟ ᱜᱟᱹᱰᱤ᱾ 2 ᱜᱷᱚᱱᱴᱟ ᱜᱟᱱ ᱱᱚᱸᱰᱮ ᱠᱷᱚᱡ ᱞᱟᱜᱟᱣ ᱤᱧᱟᱹ ᱪᱮᱫ ᱪᱚᱝ, ᱵᱚᱦᱲᱟᱜᱩᱲᱟ ᱪᱷᱚᱠ ᱨᱮ ᱢᱤᱱᱟᱹᱧᱟ᱾ ᱱᱚᱸᱰᱮ ᱠᱷᱚᱡ ᱦᱟᱸᱜ 2 ᱜᱷᱚᱱᱴᱟ ᱜᱟᱱ ᱞᱟᱜᱟᱜᱼᱟ ᱚᱲᱟᱜ ᱥᱮᱴᱮᱨ ᱛᱮ᱾ ᱴᱷᱤᱠ ᱜᱮᱭᱟ ᱛᱚᱵᱮ, ᱛᱤᱱ ᱨᱮ ᱦᱟᱸᱜ ᱥᱮᱛᱟᱜᱚᱜ ᱠᱟᱱᱟ, ᱚᱠᱟᱨᱮ ᱥᱮᱛᱟᱜᱚᱜ ᱠᱟᱱᱟ, ᱵᱚᱢᱵᱮ ᱪᱷᱚᱠ ᱥᱮᱫ ᱨᱮ ᱥᱮ ᱵᱟᱹᱨᱯᱟᱫᱟ ᱥᱮᱫ ᱨᱮ, ᱚᱱᱟ ᱵᱚᱱ ᱧᱮᱞ ᱫᱟᱲᱮᱭᱟᱜᱼᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱷᱚᱥᱨᱟ ᱜᱷᱟᱴ ᱤᱧ ᱥᱮᱴᱮᱨ ᱠᱟᱜᱼᱟ᱾ ᱱᱚᱜᱼᱚᱭ ᱡᱟᱦᱟᱸ ᱯᱚᱞᱚ ᱯᱮ ᱧᱮᱞᱮᱫ ᱛᱟᱵᱚᱱᱟ, ᱱᱚᱣᱟ ᱫᱚ ᱵᱷᱚᱥᱨᱟ ᱜᱷᱟᱴ ᱯᱚᱞᱚ ᱠᱟᱱᱟ᱾ ᱥᱚᱵᱚᱨᱱᱟᱠᱷᱟ ᱜᱟᱰᱟ ᱪᱮᱛᱟᱱ ᱨᱮ ᱱᱚᱣᱟ ᱯᱚᱞᱚ ᱠᱚ ᱵᱮᱱᱟᱣ ᱠᱟᱜᱼᱟ᱾ ᱟᱹᱰᱤ ᱢᱟᱨᱟᱝ ᱟᱨ ᱵᱟᱝ ᱟᱹᱰᱤ ᱡᱮᱞᱮᱧ ᱯᱚᱞᱚ ᱠᱟᱱᱟ᱾ ᱱᱚᱸᱰᱮ ᱠᱷᱚᱱ ᱥᱴᱟᱨᱴ ᱮᱱᱟ, ᱧᱮᱞ ᱫᱟᱲᱮᱭᱟᱜᱼᱟ ᱯᱮ ᱦᱟᱸᱜ, ᱢᱩᱪᱟᱹᱫ ᱫᱷᱟᱹᱵᱤᱡ ᱤᱧ ᱫᱮᱠᱷᱟᱣ ᱟᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱸᱰᱮ ᱫᱚ ᱢᱩᱪᱟᱹᱫ ᱮᱱᱟ ᱱᱚᱣᱟ ᱵᱷᱚᱥᱨᱟ ᱜᱷᱟᱴ ᱯᱚᱞᱚ᱾ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱩᱲᱤᱥᱥᱟ ᱵᱚᱰᱚᱨ ᱤᱧ ᱥᱮᱴᱮᱨ ᱟᱠᱟᱱᱟ, ᱢᱮᱱᱫᱚ ᱱᱤᱛᱚᱜ ᱵᱚᱰᱟᱢᱟᱨᱟ ᱟᱹᱛᱩ, ᱡᱟᱦᱟᱸ ᱨᱮ ᱢᱮᱱᱟᱜ ᱠᱟᱜᱼᱟ ᱵᱮᱝᱜᱚᱞ, ᱵᱚᱰᱟᱢᱟᱨᱟ ᱟᱹᱛᱩ, ᱚᱸᱰᱮ ᱠᱷᱚᱡ ᱫᱚ ᱦᱟᱸᱜ ᱟᱞᱮ ᱩᱲᱤᱥᱥᱟ ᱥᱤᱢᱟᱹ ᱞᱟᱜᱟᱣᱮᱱᱟ᱾ ᱟᱨ ᱵᱚᱰᱟᱢᱟᱨᱟ ᱟᱹᱛᱩ ᱫᱚ ᱦᱟᱸᱜ ᱵᱮᱝᱜᱚᱞ ᱥᱤᱢᱟᱹ ᱠᱟᱱᱟ᱾ ᱛᱚ ᱚᱸᱰᱮᱧ ᱥᱮᱴᱮᱨ ᱟᱠᱟᱱᱟ᱾ ᱛᱚ ᱫᱷᱟᱱᱵᱟᱫᱽ ᱠᱷᱚᱡ ᱥᱤᱫᱷᱟᱹ ᱡᱷᱟᱲᱠᱷᱚᱸᱰ ᱯᱟᱨᱚᱢ ᱠᱟᱛᱮᱫ ᱛᱤᱱᱨᱮ ᱵᱮᱝᱜᱚᱞ ᱵᱚᱰᱟᱨ ᱤᱧ ᱠᱨᱚᱥ ᱠᱮᱜᱼᱟ, ᱵᱟᱹᱧ ᱴᱷᱤᱠᱟᱹᱱᱟ, ᱪᱮᱫᱟᱜ ᱥᱮ ᱟᱹᱭᱩᱵ ᱵᱮᱲᱟ ᱛᱟᱦᱮᱸ ᱠᱟᱱᱟ ᱟᱨ NH ᱪᱮᱛᱟᱱ ᱨᱤᱧ ᱛᱟᱦᱮᱸ ᱠᱟᱱᱟ, ᱥᱯᱤᱰ ᱪᱮᱛᱟᱱ ᱨᱮᱜᱮ ᱜᱟᱹᱰᱤ ᱛᱟᱦᱮᱸ ᱠᱟᱱᱟ, ᱤᱱᱟᱹ 60-70, ᱚᱱᱟ ᱠᱷᱟᱹᱛᱤᱨ ᱚᱱᱟ ᱠᱚ ᱵᱟᱹᱧ ᱴᱷᱤᱠᱟᱹ ᱞᱮᱜᱼᱟ᱾ ᱤᱱᱟᱹ ᱛᱟᱭᱚᱢ ᱵᱚᱦᱲᱟᱜᱚᱰᱟ ᱨᱤᱧ ᱵᱟᱥᱟᱭᱮᱱᱟ, ᱚᱱᱟ ᱢᱤᱫᱴᱟᱝ ᱦᱳᱴᱮᱞ ᱥᱩᱨ ᱨᱮ᱾ ᱛᱚ ᱚᱸᱰᱮ ᱵᱟᱥᱟ ᱦᱩᱭᱱᱟ, ᱚᱸᱰᱮ ᱜᱮ ᱡᱟᱹᱯᱤᱫ ᱦᱩᱭᱱᱟ᱾ ᱥᱮᱛᱟᱜ ᱤᱱᱟᱹ 4ᱴᱟ, 4:30 ᱠᱚ ᱥᱮᱫ ᱤᱧ ᱚᱰᱚᱠᱮᱱᱟ ᱫᱩᱥᱨᱟᱹ᱾ ᱠᱷᱚᱲᱚᱜᱽᱯᱩᱨ ᱥᱮᱱ ᱛᱤᱧ ᱦᱮᱡ ᱮᱱᱟ, ᱱᱚᱝᱠᱟᱛᱮ ᱰᱟᱭᱨᱮᱠᱴ ᱤᱱᱟᱹ ᱠᱷᱟᱱ ᱫᱚ ᱟᱞᱮ ᱥᱤᱫᱷᱟᱹ ᱟᱞᱮ ᱚᱲᱟᱜ ᱥᱩᱨ ᱨᱤᱧ ᱚᱰᱚᱠᱚᱜᱼᱟ ᱦᱟᱸᱜ᱾ ᱱᱤᱛᱚᱜ ᱩᱲᱤᱥᱥᱟ ᱵᱚᱰᱟᱨ ᱱᱤᱛ ᱮᱱᱟᱧ ᱥᱮᱴᱮᱨᱚᱜ ᱠᱟᱱᱟ᱾ ᱟᱨ ᱱᱤᱭᱟᱹ ᱛᱟᱭᱚᱢ ᱦᱟᱸᱜ ᱟᱨ ᱱᱚᱸᱰᱮ ᱠᱷᱚᱡ ᱫᱚ ᱥᱩᱨ ᱜᱮᱭᱟ, 4-5 ᱠᱤᱞᱳᱢᱤᱴᱟᱨ᱾ ᱛᱚ ᱢᱤᱫ ᱧᱤᱫᱟᱹ ᱨᱮᱱᱟᱜ ᱡᱟᱨᱱᱤ ᱠᱟᱱᱟ᱾ ᱢᱤᱫ ᱧᱤᱫᱟᱹᱧ ᱡᱟᱨᱱᱤ ᱠᱮᱫ ᱠᱷᱟᱹᱛᱤᱨ ᱥᱮᱛᱟᱜ ᱛᱮ ᱟᱹᱛᱩᱧ ᱥᱮᱴᱮᱨᱱᱟ, ᱢᱮᱱᱫᱚ ᱚᱲᱟᱜ ᱤᱧ ᱥᱮᱴᱮᱨᱱᱟ᱾ ᱡᱩᱫᱤ ᱧᱤᱫᱟᱹ ᱵᱟᱹᱧ ᱦᱮᱡ ᱠᱚᱜᱼᱟ, ᱡᱩᱫᱤ ᱥᱮᱛᱟᱜ ᱤᱧ ᱚᱰᱚᱠ ᱠᱚᱜᱼᱟ, ᱛᱚᱵᱮ ᱫᱚ ᱟᱹᱭᱩᱵ ᱩᱛᱟᱹᱨᱤᱧ ᱥᱮᱴᱮᱨ ᱠᱚᱜᱼᱟ᱾ ᱛᱚ ᱱᱤᱛᱚᱜ ᱦᱟᱸᱜ ᱤᱧ ᱥᱮᱴᱮᱨᱱᱟ, ᱱᱤᱭᱟᱹ ᱛᱟᱭᱚᱢ ᱦᱟᱸᱜ ᱮᱴᱟᱜ ᱠᱟᱹᱢᱤ ᱠᱚᱦᱚᱸ ᱧᱮᱞ ᱵᱟᱲᱟ ᱦᱩᱭᱩᱜᱼᱟ᱾ ᱯᱩᱨᱟᱹ ᱚᱲᱟᱜ ᱤᱧ ᱥᱮᱴᱮᱨ ᱞᱮᱱ ᱜᱮ, ᱤᱱᱟᱹ ᱛᱟᱭᱚᱢ ᱤᱧ ᱧᱮᱞ ᱦᱚᱪᱚ ᱯᱮ ᱛᱟᱵᱚᱱᱟ᱾ ᱟᱨ ᱵᱤᱴᱤ ᱛᱟᱹᱠᱤᱱ ᱪᱮᱫ ᱠᱤᱱ ᱪᱤᱠᱟᱹᱭᱮᱫᱼᱟ, ᱚᱱᱟ ᱦᱚᱸᱵᱚᱱ ᱧᱮᱞ ᱫᱟᱲᱮᱭᱟᱜᱼᱟ᱾ ᱥᱟᱱᱟᱢ ᱠᱚ, ᱯᱷᱟᱭᱱᱟᱞᱤ ᱤᱧ ᱱᱤᱛᱚᱜ ᱵᱤᱴᱤ ᱴᱷᱮᱱᱤᱧ ᱥᱮᱴᱮᱨ ᱟᱠᱟᱱᱟ᱾ ᱟᱨ ᱱᱚᱜᱼᱚᱭ ᱱᱚᱰᱮ ᱵᱤᱴᱤᱧ ᱦᱚᱵᱚᱨ ᱠᱟᱫᱮᱭᱟ, ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱟᱨ ᱪᱮᱫ ᱠᱚ ᱛᱟᱨ ᱨᱚᱲ ᱥᱟᱱᱟᱭᱮ ᱠᱟᱱᱟ᱾ ᱵᱤᱴᱤ, ᱱᱚᱛᱮ ᱠᱚᱭᱚᱜ ᱢᱮᱥᱮ᱾ ᱵᱤᱴᱤ, ᱱᱚᱛᱮ ᱠᱚᱭᱚᱜ ᱢᱮ, ᱱᱚᱰᱮ, ᱦᱳᱭ, ᱱᱚᱛᱮ᱾ ᱟᱨ ᱱᱚᱜᱼᱚᱭ ᱯᱮ ᱧᱮᱞ ᱠᱮᱫᱮᱭᱟ ᱵᱤᱴᱤ, ᱱᱚᱜᱼᱚᱭ ᱠᱚᱭᱚᱜ ᱠᱮᱜᱼᱟᱭ ᱠᱮᱢᱮᱨᱟ᱾ ᱟᱨ ᱩᱱᱤ ᱦᱚᱸ ᱪᱮᱫ ᱛᱟᱭ ᱨᱚᱲ ᱥᱟᱱᱟᱭᱮ ᱠᱟᱱᱟ᱾ ᱢᱟᱥᱮ ᱡᱚᱦᱟᱨ ᱟᱠᱚ ᱢᱮ, ᱥᱟᱱᱟᱢ ᱠᱚ ᱡᱚᱦᱟᱨ ᱞᱟᱹᱭ ᱢᱮ, ᱥᱟᱱᱟᱢ ᱠᱚ ᱡᱚᱦᱟᱨ᱾ ᱱᱩᱭ ᱦᱚᱸ ᱮᱵᱷᱮᱱ ᱵᱟᱲᱟ ᱠᱟᱛᱮᱫ ᱯᱩᱨᱟᱹᱭ ᱠᱚᱭᱚᱜ ᱯᱷᱟᱨᱪᱟ ᱠᱟᱜᱼᱟᱭ᱾ ᱟᱨ ᱱᱤᱛᱚᱜ ᱫᱚ ᱯᱩᱨᱟᱹ ᱤᱱᱟᱹ 7:30 ᱵᱟᱡᱮ ᱦᱩᱭ ᱟᱠᱟᱱᱟ᱾ 7:30 ᱨᱮᱜᱮ ᱚᱲᱟᱜ ᱤᱧ ᱥᱮᱴᱮᱨ ᱟᱠᱟᱱᱟ, ᱪᱮᱫᱟᱜ ᱥᱮ ᱢᱤᱫ ᱧᱤᱫᱟᱹ ᱡᱟᱨᱱᱤ ᱦᱩᱭᱱᱟ᱾ ᱤᱱᱟᱹ ᱛᱟᱭᱚᱢ ᱱᱚᱜᱼᱚᱭ ᱥᱮᱛᱟᱜ ᱥᱮᱛᱟᱜ ᱦᱟᱸᱜ ᱚᱲᱟᱜ ᱥᱮᱴᱮᱨ ᱠᱟᱛᱮᱫ ᱵᱤᱴᱤ ᱥᱟᱞᱟᱜ ᱤᱧ ᱧᱮᱯᱮᱞ ᱧᱚᱜ ᱟᱠᱟᱱᱟ᱾ ᱵᱤᱴᱤ ᱟᱭᱳ ᱫᱚ ᱵᱷᱤᱛᱤᱨ ᱥᱮᱫ ᱨᱮ ᱢᱮᱱᱟᱭᱟ᱾ ᱟᱨ ᱱᱩᱭ ᱥᱟᱞᱟᱜ ᱜᱮ ᱯᱩᱭᱞᱩ ᱠᱟᱹᱴᱤᱡ ᱵᱷᱤᱰᱤᱭᱳᱧ ᱩᱴᱷᱟᱹᱣ ᱧᱚᱜᱮᱜᱼᱟ᱾ ᱵᱤᱴᱤ, ᱱᱟᱯᱟᱭ ᱜᱮᱛᱚ? ᱦᱮᱸ ᱵᱤᱴᱤ, ᱪᱮᱫ ᱦᱚᱸ ᱵᱟᱢ ᱨᱚᱲᱮᱫ ᱫᱚ? ᱟᱹᱣᱨᱤ ᱯᱷᱩᱨᱛᱤᱜᱼᱟ, ᱯᱷᱩᱨᱛᱤ ᱵᱩᱡᱷᱟᱹᱣ ᱞᱮᱠᱷᱟᱱ ᱦᱟᱸᱜ ᱮ ᱨᱚᱲᱟ᱾ ᱴᱷᱤᱠ ᱜᱮᱭᱟ ᱛᱚᱵᱮ, ᱵᱤᱴᱤ ᱟᱭᱳ ᱥᱟᱞᱟᱜ ᱠᱟᱹᱴᱤᱡ ᱵᱚᱱ ᱧᱮᱯᱮᱞᱟ᱾ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱵᱤᱴᱤ ᱟᱭᱳ ᱥᱟᱞᱟᱜ ᱤᱧ ᱧᱮᱯᱮᱞᱮᱱᱟ ᱟᱨ ᱵᱤᱴᱤ ᱥᱟᱞᱟᱜ ᱦᱚᱸ ᱧᱮᱯᱮᱞ ᱦᱩᱭᱱᱟ᱾ ᱟᱨ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱠᱷᱟᱹᱞᱤ ᱟᱫᱢᱟᱛ ᱪᱟᱵᱟᱭᱮᱱᱟᱭ, ᱪᱮᱫ ᱠᱚᱛᱮ ᱨᱚᱲ ᱥᱟᱱᱟᱭᱮ ᱠᱟᱱᱟ᱾ ᱦᱳᱭ᱾ ᱟᱨ ᱱᱩᱠᱤᱱ ᱜᱮᱵᱚᱱ ᱠᱩᱞᱤ ᱧᱚᱜ ᱠᱤᱱᱟ, ᱱᱚᱣᱟ ᱦᱚᱞᱟᱱᱚᱜ ᱫᱤᱱ ᱥᱟᱨᱟ ᱟᱨ ᱢᱟᱦᱫᱮᱨ ᱦᱤᱞᱳᱜ ᱪᱮᱫ ᱠᱤᱱ ᱪᱤᱠᱟᱹ ᱠᱮᱜᱼᱟ, ᱢᱟᱥᱮ? ᱪᱮᱫ ᱚᱱᱟ ᱫᱚ ᱥᱟᱱᱟᱢ ᱠᱚᱠᱚ ᱵᱟᱰᱟᱭ ᱠᱟᱜ ᱜᱮᱭᱟ, ᱵᱞᱚᱜᱤᱝ ᱨᱮᱠᱚ ᱧᱮᱞ ᱠᱟᱜᱼᱟ ᱡᱩᱫᱤ᱾ ᱟᱪᱪᱷᱟ, ᱵᱞᱚᱜᱥ ᱵᱷᱤᱰᱤᱭᱳ ᱵᱮᱱ ᱵᱮᱱᱟᱣ ᱞᱮᱫᱟ? ᱦᱮᱸ᱾ ᱮ ᱵᱟᱯ ᱨᱮ, ᱤᱧ ᱫᱩᱠ ᱨᱮᱱᱟᱜ ᱠᱟᱛᱷᱟ, ᱤᱧ ᱫᱚ ᱵᱟᱹᱧ ᱧᱮᱞ ᱫᱟᱲᱮ ᱟᱠᱟᱫᱼᱟ᱾ ᱪᱮᱫ ᱠᱚᱠᱤᱱ ᱵᱮᱱᱟᱣ ᱠᱟᱜᱼᱟ, ᱟᱹᱠᱤᱱ ᱠᱤᱱ ᱵᱟᱰᱟᱭᱟ᱾ ᱱᱤᱛᱚᱜ ᱫᱚ ᱟᱹᱣᱨᱤᱧ ᱧᱮᱞᱟ, ᱤᱧ ᱢᱟ ᱤᱧᱟᱹᱜ ᱵᱷᱤᱰᱤᱭᱳ ᱵᱮᱱᱟᱣ ᱵᱟᱠᱷᱨᱟ ᱵᱮᱥᱛᱚ᱾ ᱚᱠᱟ ᱥᱮᱱᱤᱧ ᱪᱟᱞᱟᱜ ᱠᱟᱱᱟ, ᱛᱤᱱᱨᱮ ᱚᱠᱟᱧ ᱵᱮᱱᱟᱣ, ᱚᱱᱟ ᱠᱚ ᱠᱷᱟᱹᱛᱤᱨ ᱠᱟᱹᱴᱤᱡ ᱴᱮᱱᱥᱚᱱ ᱨᱮ ᱛᱮᱦᱮᱧ ᱟᱹᱣᱨᱤ ᱦᱟᱸᱜ ᱤᱧ ᱟᱲᱟᱜᱟ, ᱛᱮᱦᱮᱧ ᱦᱚᱞᱟ ᱪᱮᱫ ᱠᱚᱧ ᱪᱤᱠᱟᱹ ᱠᱟᱜᱼᱟ, ᱚᱱᱟ ᱦᱚᱸ ᱮᱢ ᱵᱟᱲᱟᱭ ᱫᱟᱲᱮᱭᱟᱜᱼᱟ᱾ ᱛᱚ ᱢᱚᱴᱟᱢᱩᱴᱤ ᱱᱟᱥᱮᱱᱟᱜ ᱤᱧ ᱞᱟᱹᱭ ᱧᱚᱜᱟ᱾ ᱛᱚ ᱱᱟᱭᱤᱴ ᱨᱮ ᱡᱟᱨᱱᱤ ᱠᱟᱛᱮᱫ ᱡᱟᱦᱩ ᱥᱮᱛᱟᱜ ᱵᱮᱲᱟ ᱥᱮᱴᱮᱨ ᱦᱩᱭᱱᱟ, ᱤᱱᱟᱹ ᱛᱟᱭᱚᱢ ᱦᱟᱸᱜ ᱟᱯᱟᱱ ᱟᱹᱯᱤᱱᱟᱜ ᱠᱟᱹᱢᱤ ᱠᱚ ᱧᱮᱞ ᱦᱩᱭᱩᱜᱼᱟ᱾ ᱴᱷᱤᱠ ᱜᱮᱭᱟ ᱛᱚᱵᱮ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾